ᱜᱩᱰ ᱢᱚᱨᱱᱤᱝ ᱫᱳᱥᱛᱳ, ᱟᱥᱟ ᱠᱚᱨᱮ ᱡᱚᱛᱚ ᱦᱚᱲ ᱢᱚᱡᱽ ᱜᱮ ᱢᱮᱱᱟᱜ ᱯᱮᱭᱟ᱾ ᱛᱮᱦᱮᱧ ᱡᱟ ᱫᱤᱱ ᱠᱟᱱᱟ, 15 ᱟᱜᱚᱥᱴ, ᱟᱹᱰᱤ ᱵᱮᱥᱴ ᱥᱮ ᱵᱮᱦᱛᱟᱨ ᱫᱤᱱ ᱠᱟᱱᱟ᱾ ᱡᱚᱛᱚ ᱦᱚᱲ ᱵᱚᱱ ᱵᱟᱲᱟᱭ ᱜᱮᱭᱟ, ᱟᱹᱰᱤ ᱫᱤᱥᱟᱹ ᱫᱚᱦᱚ ᱞᱮᱠᱟᱱ ᱫᱤᱱ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱫᱤᱥᱟᱹ ᱫᱚᱦᱚ ᱞᱮᱠᱟᱱ ᱫᱤᱱ ᱨᱮ ᱮᱢᱚᱱ ᱢᱤᱫᱴᱮᱡ ᱵᱷᱤᱰᱤᱭᱳ ᱨᱮᱵᱚᱱ ᱯᱚᱦᱚᱸᱪᱟᱣ ᱠᱟᱱᱟ, ᱡᱟᱦᱟᱸ ᱫᱚ ᱟᱵᱚ ᱱᱤᱭᱟᱹ ᱥᱤᱨᱤᱡᱽ ᱨᱮᱱᱟᱜ ᱰᱮ 2 ᱨᱮ᱾ ᱛᱮᱦᱮᱧ ᱡᱟᱦᱟᱸ ᱫᱤᱱ ᱠᱟᱱᱟ, ᱟᱵᱚ ᱱᱤᱭᱟᱹ ᱥᱤᱨᱤᱡᱽ ᱨᱮᱱᱟᱜ ᱫᱤᱛᱤᱭᱚ ᱫᱤᱱ, ᱚᱨᱛᱷᱟᱛ ᱰᱮ 2 ᱨᱮᱵᱚᱱ ᱯᱚᱦᱚᱸᱪᱟᱣ ᱠᱟᱱᱟ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ, ᱟᱯᱮ ᱡᱚᱛᱚ ᱦᱚᱲ ᱟᱭᱢᱟ ᱟᱭᱢᱟ ᱥᱟᱜᱚᱛ ᱮᱢᱟᱯᱮ ᱠᱟᱱᱟ ᱱᱤᱭᱟᱹ ᱥᱤᱨᱤᱡᱽ ᱨᱮᱱᱟᱜ ᱰᱮ 2 ᱨᱮ᱾ ᱟᱨ ᱛᱮᱦᱮᱧ ᱡᱟᱦᱟᱸ ᱫᱤᱱ ᱠᱟᱱᱟ, 15 ᱟᱜᱚᱥᱴ, ᱱᱤᱭᱟᱹ 15 ᱟᱜᱚᱥᱴ ᱨᱮ ᱤᱧ ᱥᱮᱫ ᱠᱷᱚᱱ ᱟᱭᱢᱟ ᱟᱭᱢᱟ ᱥᱩᱵᱷᱚ ᱠᱟᱢᱚᱱᱟ ᱛᱟᱦᱮᱱ ᱠᱟᱱᱟ᱾ ᱱᱤᱭᱟᱹ ᱥᱤᱨᱤᱡᱽ ᱨᱮᱱᱟᱜ ᱰᱮ 2 ᱨᱮ ᱡᱟᱦᱟᱸ ᱵᱤᱥᱚᱭ ᱛᱟᱦᱮᱸ ᱠᱟᱱᱟ ᱰᱤᱥᱠᱟᱥᱚᱱ ᱨᱮᱱᱟᱜ, ᱥᱮᱴᱟ ᱦᱩᱭᱩᱜ ᱠᱟᱱᱟ ᱦᱮᱵᱤᱴ᱾ ᱟᱵᱚ ᱰᱮᱞᱤ ᱞᱟᱭᱤᱯᱷ ᱨᱮᱱᱟᱜ ᱨᱩᱴᱤᱱ ᱪᱮᱫ ᱦᱩᱭ ᱫᱚᱨᱠᱟᱨ ᱠᱟᱱᱟ, ᱟᱵᱚ ᱰᱮᱞᱤ ᱞᱟᱭᱤᱯᱷ ᱨᱮ ᱱᱤᱭᱟᱹ ᱦᱮᱵᱤᱴ, ᱴᱟᱭᱤᱢ ᱢᱮᱱᱮᱡᱢᱮᱱᱴ ᱪᱮᱫ ᱟᱵᱚᱱᱟ᱾ ᱱᱤᱭᱟᱹ ᱴᱟᱭᱤᱢ ᱢᱮᱱᱮᱡᱢᱮᱱᱴ ᱞᱟᱭᱤᱯᱷ ᱨᱮ ᱮᱢᱚᱱ ᱢᱤᱫᱴᱮᱡ ᱡᱤᱱᱤᱥ ᱠᱟᱱᱟ, ᱡᱮᱴᱟ ᱟᱵᱚ ᱞᱟᱭᱤᱯᱷ ᱨᱮ ᱦᱟᱨ ᱥᱚᱢᱚᱭ ᱫᱚᱨᱠᱟᱨ ᱢᱮᱱᱟᱜᱼᱟ᱾ ᱦᱮᱸ ᱯᱷᱨᱮᱱᱰ, ᱟᱢ ᱡᱩᱫᱤ ᱞᱟᱭᱤᱯᱷ ᱨᱮ ᱴᱟᱭᱤᱢ ᱢᱮᱱᱮᱡᱢᱮᱱᱴ ᱵᱟᱢ ᱵᱟᱲᱟᱭ ᱠᱷᱟᱡ, ᱛᱟᱦᱞᱮ ᱟᱢ ᱡᱤᱱᱫᱮᱜᱤ ᱨᱮ ᱞᱟᱦᱟ ᱟᱹᱰᱤ ᱴᱟᱯ ᱜᱮᱛᱟᱢᱟ ᱯᱷᱨᱮᱱᱰ᱾ ᱚᱨᱛᱷᱟᱛ ᱫᱩᱱᱤᱭᱟᱹ ᱨᱮ ᱮᱢᱚᱱ ᱠᱤᱪᱷᱩ ᱡᱤᱱᱤᱥ ᱵᱟᱹᱱᱩᱜ ᱠᱟᱫᱟ, ᱠᱳᱱᱳ ᱯᱨᱚᱥᱮᱥ ᱵᱟᱝ ᱛᱮ ᱪᱟᱞᱟᱜ ᱠᱟᱱᱟ᱾ ᱚᱨᱛᱷᱟᱛ ᱡᱚᱛᱚ ᱠᱤᱪᱷᱩ ᱯᱷᱨᱮᱱᱰ ᱯᱨᱚᱥᱮᱥᱤᱝ ᱛᱮᱜᱮ ᱪᱟᱞᱟᱜ ᱠᱟᱱᱟ᱾ ᱚᱨᱛᱷᱟᱛ ᱡᱚᱛᱚ ᱠᱤᱪᱷᱩ ᱨᱮᱱᱟᱜ ᱯᱨᱚᱥᱮᱥ ᱢᱮᱱᱟᱜ ᱠᱟᱫᱟ, ᱡᱚᱛᱚ ᱠᱤᱪᱷᱩ ᱨᱮᱱᱟᱜ ᱯᱨᱚᱥᱮᱥ ᱢᱮᱱᱟᱜ ᱠᱟᱫ ᱠᱷᱟᱹᱛᱤᱨ ᱛᱮ ᱢᱚᱡᱽ ᱛᱮᱜᱮ ᱪᱟᱞᱟᱜ ᱠᱟᱱᱟ᱾ ᱥᱳ ᱯᱷᱨᱮᱱᱰ, ᱤᱧᱟᱹᱜ ᱢᱚᱱᱮ ᱦᱩᱭᱩᱜ ᱠᱟᱱᱟ ᱟᱵᱚᱣᱟᱜ ᱞᱟᱭᱤᱯᱷ ᱨᱮᱦᱚᱸ ᱚᱱᱠᱟ ᱜᱮ ᱯᱨᱚᱥᱮᱥ ᱫᱚᱨᱠᱟᱨ ᱠᱟᱱᱟ᱾ ᱚᱨᱛᱷᱟᱛ ᱥᱮᱛᱟᱜ ᱮᱢ ᱵᱮᱨᱮᱫ ᱮᱱᱟ, ᱥᱮᱛᱟᱜ ᱵᱮᱨᱮᱫ ᱠᱟᱛᱮ ᱫᱟᱠᱟᱢ ᱡᱚᱢ ᱠᱮᱫᱟ, ᱵᱟᱛᱷᱨᱩᱢ ᱮᱢ ᱪᱟᱞᱟᱣ ᱮᱱᱟ, ᱰᱟᱹᱵᱽᱨᱟᱹᱭᱮᱱᱟᱢ, ᱯᱨᱮᱠᱴᱤᱥ ᱮᱢ ᱪᱟᱞᱟᱣ ᱮᱱᱟ ᱦᱚᱭᱛᱳ, ᱤᱱᱟᱹ ᱛᱟᱭᱱᱚᱢ ᱪᱮᱫ ᱮᱢ ᱪᱤᱠᱟᱹᱭᱮᱫᱟ? ᱤᱱᱟᱹ ᱛᱟᱭᱱᱚᱢ ᱦᱚᱭᱛᱳ ᱪᱟᱢ ᱧᱩ ᱠᱮᱫᱟ, ᱢᱚᱨᱱᱤᱝ ᱳᱣᱟᱠ ᱮᱢ ᱪᱟᱞᱟᱣ ᱮᱱᱟ, ᱛᱟᱨᱯᱚᱨᱮ ᱦᱚᱭᱛᱳ ᱟᱵᱟᱨ ᱮᱢ ᱧᱮᱞ ᱮᱫᱟ ᱥᱴᱟᱰᱤᱢ ᱫᱩᱲᱩᱵ ᱮᱱᱟ, ᱥᱠᱩᱞ ᱮᱢ ᱪᱟᱞᱟᱣ ᱮᱱᱟ, ᱛᱟᱨᱯᱚᱨᱮᱢ ᱧᱮᱞ ᱮᱫᱟ, ᱚᱨᱛᱷᱟᱛ ᱰᱮᱞᱤ ᱞᱟᱭᱤᱯᱷ ᱨᱮᱱᱟᱜ ᱠᱳᱱᱳ ᱨᱩᱴᱤᱱ ᱢᱮᱱᱴᱮᱱ ᱵᱟᱹᱱᱩᱜ ᱠᱟᱫᱟ᱾ ᱥᱳ ᱯᱷᱨᱮᱱᱰ, ᱡᱩᱫᱤ ᱟᱢᱟᱜ ᱰᱮᱞᱤ ᱞᱟᱭᱤᱯᱷ ᱨᱮ ᱠᱳᱱᱳ ᱢᱮᱱᱴᱮᱱ ᱨᱩᱴᱤᱱ ᱡᱩᱫᱤ ᱵᱟᱝ ᱛᱟᱦᱮᱱ ᱠᱷᱟᱡ, ᱛᱟᱦᱞᱮ ᱟᱢ ᱠᱤᱱᱛᱩ ᱡᱤᱱᱫᱮᱜᱤ ᱨᱮ ᱪᱟᱞᱟᱜ ᱨᱮ ᱟᱹᱰᱤ ᱦᱮᱡᱤᱴᱮᱴ ᱮᱢ ᱟᱹᱭᱠᱟᱹᱣᱟ, ᱚᱨᱛᱷᱟᱛ ᱵᱤᱨᱚᱠᱛᱤᱠᱚᱨ ᱵᱷᱟᱵᱮᱢ ᱟᱹᱭᱠᱟᱹᱣᱟ ᱡᱮ ᱞᱟᱭᱤᱯᱷ ᱨᱮ ᱪᱤᱠᱟᱛᱮᱢ ᱞᱟᱦᱟᱜᱼᱟ, ᱟᱢᱟᱜ ᱠᱳᱱᱳ ᱞᱚᱠᱥᱚ ᱵᱟᱹᱱᱩᱜ ᱠᱟᱫᱟ᱾ ᱫᱤᱱ ᱨᱮ ᱡᱟ ᱢᱚᱱᱮ ᱦᱩᱭᱩᱜ ᱠᱟᱱᱟ ᱛᱟᱭᱮᱢ ᱠᱚᱨᱟᱣ ᱮᱫᱟ, ᱡᱚᱠᱷᱚᱱ ᱡᱟᱦᱟᱱᱟᱜ ᱡᱤᱱᱤᱥ ᱠᱚᱨᱟᱣ ᱨᱮᱱᱟᱜ ᱤᱪᱪᱷᱟ ᱛᱟᱦᱮᱱ ᱠᱟᱱᱟ ᱛᱚᱠᱷᱚᱱᱮᱢ ᱠᱚᱨᱟᱣ ᱮᱫᱟ᱾ ᱚᱨᱛᱷᱟᱛ ᱚᱱᱠᱟ ᱞᱮᱠᱟᱢ ᱠᱚᱨᱟᱣ ᱞᱮᱠᱷᱟᱱ ᱯᱷᱨᱮᱱᱰ ᱵᱟᱝ ᱦᱩᱭᱩᱜᱼᱟ᱾ ᱠᱟᱨᱚᱱ ᱞᱟᱭᱤᱯᱷ ᱨᱮ ᱦᱮᱵᱤᱴ ᱛᱟᱦᱮᱱ ᱟᱹᱰᱤ ᱫᱚᱨᱠᱟᱨ ᱠᱟᱱᱟ, ᱟᱨ ᱦᱮᱵᱤᱴ ᱢᱤᱫᱴᱮᱱ ᱯᱨᱚᱥᱮᱥᱤᱝ ᱟᱠᱟᱨ ᱛᱮ ᱪᱟᱞᱟᱜ ᱡᱩᱫᱤ, ᱚᱨᱛᱷᱟᱛ ᱚᱱᱟ ᱯᱨᱚᱥᱮᱥᱤᱝ ᱟᱠᱟᱨ ᱛᱮ ᱪᱟᱞᱟᱣ ᱞᱮᱱᱠᱷᱟᱱ, ᱢᱤᱫᱴᱮᱱ ᱨᱩᱴᱤᱱ ᱟᱠᱟᱨ ᱛᱮ ᱪᱟᱞᱟᱜ ᱡᱩᱫᱤ, ᱛᱟᱦᱞᱮ ᱯᱷᱨᱮᱱᱰ ᱞᱟᱭᱤᱯᱷ ᱨᱮ ᱠᱤᱱᱛᱩ ᱟᱢ ᱟᱭᱢᱟᱢ ᱞᱟᱦᱟ ᱫᱟᱲᱮᱭᱟᱜᱼᱟ᱾ ᱦᱮᱸ ᱯᱷᱨᱮᱱᱰ, ᱠᱟᱨᱚᱱ ᱟᱵᱚ ᱵᱚᱱ ᱵᱟᱲᱟᱭ ᱜᱮᱭᱟ ᱟᱨᱞᱤ ᱢᱚᱨᱱᱤᱝ ᱵᱮᱨᱮᱫ ᱞᱮᱱᱠᱷᱟᱱ ᱤᱱᱟᱹ ᱛᱟᱭᱱᱚᱢ ᱱᱮᱠᱥᱴ ᱡᱟ ᱥᱴᱮᱯ ᱠᱟᱱᱟ ᱴᱷᱤᱠ ᱥᱮᱭ ᱴᱟᱭᱤᱢ ᱨᱮ ᱠᱚᱨᱟᱣ ᱫᱟᱲᱮᱭᱟᱜᱼᱟ᱾ ᱤᱥᱠᱮ ᱵᱟᱫ ᱱᱮᱠᱥᱴ ᱥᱴᱮᱯ ᱥᱮᱭ ᱴᱟᱭᱤᱢ ᱨᱮ ᱠᱚᱨᱟᱣ ᱫᱟᱲᱮᱭᱟᱜᱼᱟ, ᱱᱮᱠᱥᱴ ᱠᱟᱹᱢᱤ ᱥᱮᱭ ᱴᱟᱭᱤᱢ ᱨᱮ ᱠᱚᱨᱟᱣ ᱫᱟᱲᱮᱭᱟᱜᱼᱟ᱾ ᱥᱳ ᱱᱚᱜᱼᱚᱭ ᱡᱮ ᱢᱤᱫᱴᱮᱱ ᱦᱮᱵᱤᱴ, ᱚᱨᱛᱷᱟᱛ ᱰᱮᱞᱤ ᱞᱟᱭᱤᱯᱷ ᱨᱮᱱᱟᱜ ᱢᱤᱫᱴᱮᱱ ᱦᱮᱵᱤᱴ ᱟᱠᱟᱨ ᱛᱮ ᱢᱤᱫᱴᱮᱱ ᱵᱚᱱ ᱧᱮᱞ ᱠᱟᱫᱟ, ᱵᱟᱴ ᱚᱠᱚᱭ ᱦᱚᱸ ᱵᱟᱠᱚ ᱪᱮᱫ ᱠᱟᱜ ᱵᱚᱱᱟ ᱱᱤᱭᱟᱹ ᱫᱚ᱾ ᱧᱮᱞ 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 ᱛᱮ ᱥᱮ ᱠᱚᱨᱟᱣ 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 ᱛᱮᱜᱮ ᱟᱵᱚ ᱱᱤᱭᱟᱹ ᱡᱤᱱᱤᱥ ᱠᱚᱱᱴᱤᱱᱤᱭᱩ ᱵᱚᱱ ᱥᱟᱵ ᱤᱫᱤ ᱠᱟᱫᱟ ᱡᱮ ᱱᱤᱭᱟᱹ ᱡᱤᱱᱤᱥ ᱠᱚᱨᱟᱣ ᱦᱩᱭᱩᱜᱼᱟ, ᱱᱤᱭᱟᱹ ᱡᱤᱱᱤᱥ ᱠᱚᱨᱟᱣ ᱦᱩᱭᱩᱜᱼᱟ, ᱥᱮ ᱱᱤᱛᱚᱜ ᱫᱚ ᱱᱤᱭᱟᱹ ᱡᱤᱱᱤᱥ ᱠᱚᱨᱟᱣ ᱦᱩᱭᱩᱜ ᱛᱤᱧᱟᱹ, ᱚᱴᱳᱢᱮᱴᱤᱠ ᱫᱤᱥᱟᱹ ᱦᱤᱡᱩᱜᱼᱟ ᱯᱷᱨᱮᱱᱰ, ᱢᱤᱫᱴᱮᱱ ᱦᱮᱵᱤᱴ ᱦᱮᱡ ᱮᱱᱟ᱾ ᱥᱳ ᱥᱳ ᱯᱷᱨᱮᱱᱰ, ᱚᱱᱠᱟ ᱜᱮ ᱢᱤᱫᱴᱮᱱ ᱦᱮᱵᱤᱴ ᱫᱚᱦᱚ ᱫᱚᱨᱠᱟᱨ ᱠᱟᱱᱟ ᱡᱮ ᱞᱟᱭᱤᱯᱷ ᱨᱮ ᱟᱵᱚ ᱦᱮᱵᱤᱴ ᱫᱚᱦᱚᱭ ᱛᱟᱵᱚᱱ ᱯᱮ᱾ ᱦᱮᱵᱤᱴ ᱫᱚ ᱮᱠᱫᱚᱢ ᱜᱮ ᱢᱟᱥᱴ ᱜᱮᱭᱟ ᱯᱷᱨᱮᱱᱰ᱾ ᱡᱩᱫᱤ ᱞᱟᱭᱤᱯᱷ ᱨᱮ ᱦᱮᱵᱤᱴ ᱵᱟᱝ ᱛᱟᱦᱮᱱᱟ, ᱣᱤᱫᱟᱣᱩᱴ ᱦᱮᱵᱤᱴ ᱟᱢ ᱠᱤᱱᱛᱩ ᱡᱤᱱᱫᱮᱜᱤ ᱨᱮ ᱵᱟᱧᱪᱟᱜ ᱦᱮᱵᱤ ᱴᱟᱯ ᱜᱮᱭᱟ᱾ ᱜᱟᱛᱮ ᱠᱚ, ᱟᱵᱚ ᱦᱮᱵᱤᱴ ᱩᱯᱚᱨ ᱨᱮ ᱯᱷᱟᱥᱴ ᱡᱮ ᱦᱮᱵᱤᱴ ᱫᱚᱦᱚ ᱫᱚᱨᱠᱟᱨ ᱠᱟᱱ ᱛᱟᱵᱚᱱᱟ, ᱥᱮᱴᱟ ᱦᱩᱭᱩᱜ ᱠᱟᱱᱟ ᱟᱵᱚ ᱰᱮᱞᱤ ᱞᱟᱭᱤᱯᱷ ᱨᱮᱱᱟᱜ ᱨᱩᱴᱤᱱ᱾ ᱦᱮᱸ ᱯᱷᱨᱮᱱᱰ, ᱟᱢ ᱚᱵᱚᱥᱥᱳᱭ ᱠᱳᱥᱤᱥ ᱨᱮ ᱛᱟᱦᱮᱱ ᱢᱮ ᱡᱮ ᱞᱟᱦᱟ ᱥᱮ ᱞᱟᱦᱟ ᱟᱨᱞᱤ ᱢᱚᱨᱱᱤᱝ ᱢᱤᱱᱤᱢᱟᱢ, ᱟᱹᱰᱤ ᱞᱟᱦᱟ ᱵᱟᱝ ᱨᱮᱦᱚᱸ ᱢᱤᱱᱤᱢᱟᱢ 5 ᱵᱟᱡᱮ ᱫᱚᱢ ᱵᱮᱨᱮᱫᱼᱟ᱾ ᱦᱮᱸ ᱯᱷᱨᱮᱱᱰ, ᱟᱢ 5 ᱵᱟᱡᱮ ᱠᱷᱚᱡ ᱛᱟᱭᱱᱚᱢ ᱟᱞᱚᱢ ᱵᱮᱨᱮᱫᱼᱟ, ᱚᱨᱛᱷᱟᱛ 5 ᱵᱟᱡᱮ ᱞᱟᱦᱟ ᱨᱮᱜᱮ ᱵᱮᱨᱮᱫ ᱢᱮ ᱯᱷᱨᱮᱱᱰ᱾ ᱤᱥᱠᱮ ᱵᱟᱫ ᱟᱢᱟᱜ ᱡᱤᱱᱤᱥ ᱡᱟ ᱠᱚᱨᱟᱣ ᱨᱮᱱᱟᱜ ᱢᱮᱱᱟᱜ ᱠᱟᱫᱟ, ᱦᱟᱨ ᱥᱴᱮᱯ ᱠᱟᱛᱮ ᱫᱷᱤᱨᱮ ᱫᱷᱤᱨᱮ ᱮᱠ ᱵᱟᱭ ᱮᱠ, ᱢᱤᱫᱴᱮᱡ ᱵᱟᱭ ᱢᱤᱫᱴᱮᱡ, ᱢᱤᱫᱴᱮᱡ ᱵᱟᱭ ᱢᱤᱫᱴᱮᱡ ᱠᱚᱨᱟᱣ ᱤᱫᱤ ᱢᱮ ᱯᱷᱨᱮᱱᱰ᱾ ᱟᱢᱮᱢ ᱧᱮᱞᱟ ᱯᱷᱨᱮᱱᱰ, ᱡᱚᱠᱷᱚᱱ ᱢᱤᱫᱴᱮᱡ ᱵᱟᱭ ᱢᱤᱫᱴᱮᱡ, ᱢᱤᱫᱴᱮᱡ ᱵᱟᱭ ᱢᱤᱫᱴᱮᱡ ᱟᱢ ᱡᱤᱱᱤᱥᱮᱢ ᱠᱚᱨᱟᱣ ᱤᱫᱤᱭᱮᱫᱟ ᱥᱮ 5 ᱵᱟᱡᱮ ᱞᱟᱦᱟᱨᱮᱢ ᱵᱮᱨᱮᱫ ᱠᱟᱱᱟ, ᱟᱢ ᱦᱟᱨ ᱡᱤᱱᱤᱥ ᱞᱟᱭᱤᱯᱷ ᱨᱮᱱᱟᱜ ᱦᱟᱨ ᱡᱤᱱᱤᱥ, ᱰᱮ ᱨᱮᱱᱟᱜ ᱦᱟᱨ ᱡᱤᱱᱤᱥ ᱟᱹᱰᱤ ᱢᱚᱡᱽ ᱛᱮᱢ ᱢᱮᱱᱴᱮᱱᱟ, ᱟᱹᱰᱤ ᱢᱚᱡᱽ ᱛᱮ ᱨᱩᱴᱤᱱ ᱵᱟᱭ ᱨᱩᱴᱤᱱ, ᱴᱟᱭᱤᱢ ᱵᱟᱭ ᱴᱟᱭᱤᱢ, ᱠᱷᱟᱯᱮ ᱠᱷᱟᱯ ᱢᱤᱞᱟᱹᱜ ᱛᱟᱢᱟ᱾ ᱥᱳ ᱯᱷᱨᱮᱱᱰ, ᱟᱢᱟᱜ ᱢᱟᱭᱤᱱᱰ ᱟᱹᱰᱤ ᱯᱷᱨᱤ ᱛᱟᱦᱮᱱ ᱛᱟᱢᱟ᱾ ᱡᱩᱫᱤ ᱞᱮᱴ ᱮᱢ ᱵᱮᱨᱮᱫ ᱞᱮᱱᱠᱷᱟᱱ ᱯᱷᱨᱮᱱᱰ, ᱢᱟᱱᱞᱤᱭᱟ ᱟᱢᱟᱜ ᱦᱮᱵᱤᱴ ᱠᱟᱱᱟ ᱡᱩᱫᱤ 7 ᱵᱟᱡᱮ ᱠᱷᱚᱱ ᱥᱴᱟᱨᱴᱤᱝ, ᱚᱨᱛᱷᱟᱛ 7 ᱵᱟᱡᱮᱢ ᱵᱮᱨᱮᱫᱼᱟ, 7:30 ᱵᱟᱡᱮ ᱠᱷᱚᱱ ᱡᱚᱛᱚ ᱠᱤᱪᱷᱩ ᱠᱞᱤᱭᱟᱨᱚᱜᱼᱟ, ᱯᱷᱨᱮᱥᱚᱜ ᱟᱢ᱾ ᱦᱮᱸ, ᱱᱚᱜᱼᱚᱭ ᱡᱮ ᱢᱤᱫᱴᱮᱱ ᱯᱷᱨᱮᱱᱰ ᱞᱮᱴ ᱨᱮ ᱛᱟᱦᱮᱱ ᱠᱟᱱᱟ, ᱚᱴᱳᱢᱮᱴᱤᱠ ᱯᱷᱨᱮᱱᱰ ᱟᱢᱟᱜ ᱵᱨᱮᱱ ᱨᱮ ᱪᱟᱯ ᱦᱤᱡᱩᱜᱼᱟ, ᱚᱨᱛᱷᱟᱛ ᱚᱴᱳᱢᱮᱴᱤᱠ ᱟᱢᱟᱜ ᱠᱟᱹᱢᱤ ᱨᱮ ᱵᱤᱜᱽᱲᱟᱹᱣ ᱜᱷᱚᱴᱟᱜᱼᱟ᱾ ᱠᱟᱹᱢᱤ ᱨᱮ ᱴᱷᱤᱠ ᱴᱷᱟᱠ ᱵᱟᱢ ᱠᱟᱹᱢᱤ ᱫᱟᱲᱮᱭᱟᱜᱼᱟ, ᱥᱟᱹᱦᱤ ᱴᱟᱭᱤᱢ ᱨᱮ ᱵᱟᱢ ᱠᱟᱹᱢᱤ ᱫᱟᱲᱮᱭᱟᱜᱼᱟ, ᱥᱟᱹᱦᱤ ᱴᱟᱭᱤᱢ ᱨᱮ ᱠᱳᱱᱳ ᱡᱤᱱᱤᱥ ᱵᱟᱢ ᱢᱮᱱᱴᱮᱱ ᱫᱟᱲᱮᱭᱟᱜᱼᱟ, ᱚᱴᱳᱢᱮᱴᱤᱠ ᱟᱢᱟᱜ ᱠᱟᱹᱢᱤ ᱵᱤᱜᱽᱲᱟᱹᱜᱼᱟ, ᱚᱴᱳᱢᱮᱴᱤᱠ ᱵᱨᱮᱱ ᱨᱮ ᱪᱟᱯ ᱦᱤᱡᱩᱜᱼᱟ, ᱚᱴᱳᱢᱮᱴᱤᱠ ᱞᱟᱭᱤᱯᱷ ᱨᱮ ᱦᱮᱡᱤᱴᱮᱴ ᱦᱤᱡᱩᱜᱼᱟ, ᱰᱮ ᱨᱮ ᱦᱮᱡᱤᱴᱮᱴ ᱦᱤᱡᱩᱜᱼᱟ, ᱞᱟᱭᱤᱯᱷ ᱨᱮᱱᱟᱜ ᱠᱳᱱᱳ ᱩᱫᱽᱫᱮᱥᱥᱚ ᱵᱟᱝ ᱛᱟᱦᱮᱱᱟ ᱯᱷᱨᱮᱱᱰ᱾ ᱥᱳ ᱯᱷᱨᱮᱱᱰ, ᱦᱮᱵᱤᱴ ᱨᱮ ᱦᱤᱡᱩᱜ ᱢᱮ, ᱟᱨᱞᱤ ᱢᱚᱨᱱᱤᱝ ᱨᱮ ᱵᱮᱨᱮᱫ ᱢᱮ, ᱟᱨᱞᱤ ᱢᱚᱨᱱᱤᱝ ᱨᱮ ᱵᱮᱨᱮᱫ ᱠᱟᱛᱮ ᱟᱢᱟᱜ ᱠᱟᱹᱢᱤ ᱯᱷᱟᱥᱴ ᱠᱞᱤᱭᱟᱨ ᱛᱟᱢ step by step. Next day ᱨᱮᱱᱟᱜ ᱡᱟᱦᱟᱸ ᱟᱢᱟᱜ ᱢᱮᱱ ᱥᱳᱨᱥ ᱚᱯᱷ ᱤᱱᱠᱟᱢ ᱨᱮᱱᱟᱜ ᱡᱟᱦᱟᱸ ᱣᱟᱨᱠ ᱠᱟᱱᱟ ᱥᱮ ᱡᱟᱦᱟᱸ ᱮᱠᱴᱤᱵᱷᱤᱴᱤ ᱠᱟᱱᱟ, ᱚᱱᱟ ᱚᱵᱚᱥᱥᱳᱭ ᱴᱷᱤᱠ ᱥᱟᱹᱦᱤ ᱴᱟᱭᱤᱢ ᱨᱮ ᱢᱮᱱᱴᱮᱱ ᱢᱮ ᱯᱷᱨᱮᱱᱰ᱾ ᱧᱮᱞᱟᱢ, ᱱᱤᱭᱟᱹ ᱠᱚ ᱡᱤᱱᱤᱥᱮᱢ ᱢᱮᱱᱴᱮᱱ ᱫᱟᱲᱮᱭᱟᱜ ᱠᱷᱟᱱ ᱟᱢ ᱫᱷᱤᱨᱮ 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 ᱫᱷᱤᱨᱮ, ᱦᱚᱭᱛᱳ ᱟᱹᱰᱤ ᱥᱞᱳᱢ ᱪᱟᱞᱟᱜ ᱠᱟᱱᱟ ᱢᱚᱱᱮ ᱦᱩᱭᱩᱜ ᱠᱟᱱᱟ, ᱵᱟᱴ ᱧᱮᱞᱟᱢ ᱫᱷᱤᱨᱮ ᱫᱷᱤᱨᱮ ᱟᱢ ᱞᱟᱜᱟᱛᱟᱨ, ᱯᱷᱟᱥᱴ ᱨᱤᱧ ᱢᱮᱱ ᱠᱟᱫᱟ ᱯᱷᱨᱮᱱᱰ, 21 ᱫᱤᱱ ᱠᱚᱱᱴᱤᱱᱤᱭᱩ ᱠᱚᱨᱟᱣ ᱢᱮ, ᱧᱮᱞᱟᱢ ᱟᱢ ᱱᱤᱭᱟᱹ ᱜᱮ ᱟᱢᱟᱜ ᱜᱨᱳᱛᱷ ᱮ ᱟᱹᱜᱩᱭᱮᱫ ᱠᱟᱱ ᱛᱟᱢᱟ᱾ ᱥᱳ ᱯᱷᱨᱮᱱᱰ, ᱟᱢ ᱞᱟᱭᱤᱯᱷ ᱨᱮ ᱪᱮᱧᱡᱤᱝ ᱟᱹᱜᱩᱭ ᱢᱮ, ᱦᱮᱵᱤᱴ ᱨᱮ ᱪᱮᱧᱡᱤᱝ ᱟᱹᱜᱩᱭ ᱢᱮ, ᱦᱮᱵᱤᱴ ᱨᱮ ᱪᱮᱧᱡᱤᱝ ᱮᱢ ᱟᱹᱜᱩ ᱞᱮᱠᱷᱟᱡ ᱟᱢ ᱠᱤᱱᱛᱩ ᱞᱟᱭᱤᱯᱷ ᱨᱮ ᱟᱭᱢᱟ ᱠᱤᱪᱷᱩᱢ ᱞᱟᱦᱟᱜᱼᱟ᱾ ᱞᱟᱭᱤᱯᱷ ᱨᱮ ᱮᱢᱚᱱ ᱠᱤᱪᱷᱩ ᱡᱤᱱᱤᱥ ᱵᱟᱹᱱᱩᱜ ᱠᱟᱫᱟ ᱡᱮ ᱢᱚᱡᱽ ᱟᱹᱭᱠᱟᱹᱜᱼᱟ᱾ ᱞᱟᱭᱤᱯᱷ ᱨᱮ ᱦᱟᱨ ᱡᱤᱱᱤᱥ ᱢᱚᱱᱮ ᱦᱩᱭᱩᱜ ᱠᱟᱱᱟ ᱚᱠᱟ ᱡᱤᱱᱤᱥ ᱠᱚᱨᱟᱣᱟ ᱚᱵᱚᱥᱥᱳᱭ ᱴᱟᱯ ᱜᱮ ᱟᱹᱭᱠᱟᱹᱜᱼᱟ᱾ ᱦᱮᱸ ᱯᱷᱨᱮᱱᱰ, ᱠᱟᱨᱚᱱ ᱞᱟᱭᱤᱯᱷ ᱨᱮ ᱡᱮᱠᱳᱱᱳ ᱡᱤᱱᱤᱥ ᱡᱚᱠᱷᱚᱱᱮᱢ ᱠᱚᱨᱟᱣᱮᱫ ᱠᱟᱱ ᱛᱟᱦᱮᱱᱟ, ᱮᱢᱚᱱᱠᱤ ᱟᱢ ᱡᱚᱠᱷᱚᱱ ᱛᱟᱲᱟᱢᱮᱢ ᱪᱮᱫᱮᱫ ᱠᱟᱱ ᱛᱟᱦᱮᱱᱟ, ᱟᱹᱰᱤ ᱴᱟᱯ ᱮᱢ ᱟᱹᱭᱠᱟᱹᱣᱮᱫ ᱠᱟᱱ ᱛᱟᱦᱮᱱᱟ᱾ ᱫᱩᱱᱤᱭᱟᱹ ᱨᱮ ᱡᱚᱠᱷᱚᱱ ᱨᱚᱲᱮᱢ ᱪᱮᱫᱮᱫ ᱠᱟᱱ ᱛᱟᱦᱮᱱᱟ, ᱛᱚᱠᱷᱚᱱ ᱠᱤᱱᱛᱩ ᱦᱮᱵᱤ ᱴᱟᱯ ᱛᱟᱦᱮᱸ ᱠᱟᱱᱟ᱾ ᱫᱩᱱᱤᱭᱟᱹ ᱨᱮᱱᱟᱜ ᱦᱟᱨ ᱠᱤᱥᱥᱟ, ᱟᱢ ᱡᱚᱠᱷᱚᱱ ᱫᱟᱠᱟᱢ ᱡᱚᱢᱮᱫ ᱠᱟᱱ ᱛᱟᱦᱮᱱᱟ, ᱫᱟᱠᱟ ᱡᱚᱢ ᱢᱚᱡᱽ ᱛᱮ ᱵᱟᱢ ᱵᱟᱲᱟᱭ ᱠᱟᱱ ᱛᱟᱦᱮᱱᱟ, ᱟᱢ ᱴᱷᱮᱱ ᱟᱹᱰᱤ ᱴᱟᱯ ᱛᱟᱦᱮᱸ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱡᱤᱱᱤᱥ ᱴᱟᱯ, ᱫᱟᱜ ᱧᱩ ᱢᱚᱡᱽ ᱛᱮ ᱵᱟᱢ ᱵᱟᱲᱟᱭ ᱠᱟᱱ ᱛᱟᱦᱮᱱᱟ, ᱟᱢ ᱚᱱᱟ ᱡᱤᱱᱤᱥ ᱠᱚᱱᱴᱤᱱᱤᱭᱩᱢ ᱠᱚᱨᱟᱣ ᱤᱫᱤ ᱠᱟᱫᱟ, ᱚᱱᱟ ᱡᱤᱱᱤᱥ ᱠᱚᱨᱟᱣ ᱛᱮᱜᱮ ᱦᱩᱭᱩᱜ ᱛᱟᱢᱟ, ᱵᱟᱫᱽᱫᱷᱚ ᱦᱚᱭᱮ ᱥᱮᱢ ᱴᱩ ᱥᱮᱢ ᱱᱤᱭᱟᱹ ᱠᱚ ᱡᱤᱱᱤᱥ ᱟᱢ ᱠᱚᱨᱟᱣ ᱛᱮᱜᱮ ᱦᱩᱭᱩᱜᱼᱟ᱾ ᱞᱟᱭᱤᱯᱷ ᱨᱮ ᱞᱟᱦᱟ ᱵᱟᱠᱷᱨᱟ ᱛᱮ ᱱᱤᱭᱟᱹ ᱡᱤᱱᱤᱥ ᱠᱚᱨᱟᱣ ᱛᱮᱜᱮ ᱦᱩᱭᱩᱜ ᱛᱤᱧᱟᱹ, ᱵᱟᱹᱧ ᱠᱚᱨᱟᱣ ᱞᱮᱠᱷᱟᱡ ᱜᱮ ᱵᱟᱝ, ᱚᱨᱛᱷᱟᱛ ᱯᱷᱟᱥᱴ ᱟᱹᱰᱤ ᱴᱟᱯ ᱟᱹᱭᱠᱟᱹᱜᱼᱟ ᱯᱷᱨᱮᱱᱰ᱾ ᱛᱚᱵᱮ ᱮᱢᱚᱱ ᱠᱤᱪᱷᱩ ᱴᱟᱯ ᱫᱚ ᱵᱟᱝ ᱠᱟᱱᱟ ᱡᱮ ᱫᱩᱱᱤᱭᱟᱹ ᱨᱮᱱ ᱦᱚᱲ ᱵᱟᱵᱚᱱ ᱠᱚᱨᱟᱣ ᱫᱟᱲᱮᱭᱟᱜᱼᱟ᱾ ᱫᱩᱱᱤᱭᱟᱹ ᱨᱮᱱ ᱦᱚᱲ ᱠᱚᱨᱟᱣ ᱠᱟᱛᱮ ᱠᱚ ᱩᱫᱩᱜ ᱫᱟ, ᱠᱚᱨᱟᱣ ᱫᱟᱠᱚ᱾ ᱟᱢ ᱢᱤᱫ ᱫᱷᱟᱣ ᱠᱚᱨᱟᱣ ᱢᱮ, ᱥᱴᱟᱨᱴᱤᱝ ᱢᱮ, ᱧᱮᱞᱟᱢ ᱚᱴᱳᱢᱮᱴᱤᱠ ᱟᱢ ᱴᱷᱮᱱ ᱤᱡᱤ ᱦᱩᱭᱩᱜᱼᱟ᱾ ᱥᱳ ᱯᱷᱨᱮᱱᱰ, ᱟᱵᱚ ᱵᱚᱱ ᱧᱮᱞᱮᱫ ᱠᱚᱜᱮᱭᱟ ᱵᱤᱵᱷᱤᱱᱱᱚ ᱨᱚᱠᱚᱢ ᱦᱚᱲ ᱵᱤᱵᱷᱤᱱᱱᱚ ᱨᱚᱠᱚᱢ ᱯᱟᱨᱯᱟᱥ ᱛᱮ ᱵᱤᱵᱷᱤᱱᱱᱚ ᱨᱚᱠᱚᱢ ᱡᱤᱱᱤᱥ ᱠᱚ ᱠᱚᱨᱟᱣ ᱮᱫᱟ, ᱵᱤᱵᱷᱤᱱᱱᱚ ᱨᱚᱠᱚᱢ ᱵᱷᱟᱵᱮ ᱠᱚ ᱢᱮᱱᱴᱮᱱ ᱮᱫᱟ᱾ ᱟᱵᱚᱣᱟᱜ ᱢᱚᱱᱮ ᱦᱩᱭᱩᱜ ᱠᱟᱱᱟ ᱱᱩᱭ ᱪᱤᱠᱟᱛᱮ ᱢᱮᱱᱴᱮᱱ ᱫᱟᱲᱮᱭᱟᱜ ᱠᱟᱱᱟ, ᱟᱵᱚᱣᱟᱜ ᱢᱚᱱᱮ ᱦᱩᱭᱩᱜ ᱠᱟᱱᱟ ᱱᱩᱭ ᱱᱚᱣᱟ ᱡᱤᱱᱤᱥᱮ ᱠᱚᱨᱟᱣ ᱫᱟᱲᱮᱭᱟᱜ ᱠᱟᱱᱟ ᱪᱤᱠᱟᱛᱮ, ᱤᱧ ᱫᱚ ᱯᱟᱥᱮᱡ ᱵᱟᱹᱧ ᱠᱚᱨᱟᱣ ᱫᱟᱲᱮᱭᱟᱜ ᱠᱟᱱᱟ, ᱤᱧ ᱫᱟᱨᱟᱭ ᱛᱮ ᱵᱟᱝ ᱦᱩᱭᱩᱜᱼᱟ᱾ ᱟᱭᱢᱟ ᱦᱚᱲ ᱡᱮᱥᱮ ᱵᱚᱱ ᱢᱮᱱᱟ ᱤᱧ ᱫᱟᱨᱟᱭ ᱛᱮ ᱱᱚᱣᱟ ᱠᱟᱹᱢᱤ ᱫᱚ ᱵᱟᱝ ᱦᱩᱭ ᱫᱟᱲᱮᱭᱟᱜᱼᱟ, ᱵᱟᱴ ᱩᱱᱤ ᱠᱚᱨᱟᱣ ᱫᱟᱲᱮᱭᱟᱜ ᱠᱟᱱᱟ᱾ ᱢᱤᱫᱴᱮᱡ ᱟᱥᱪᱚᱨᱡᱚᱱᱚᱠ ᱵᱮᱯᱟᱨ, ᱮᱠᱥᱟᱭᱤᱴᱢᱮᱱᱴ ᱨᱮᱱᱟᱜ ᱵᱮᱯᱟᱨ ᱠᱟᱱᱟ ᱡᱮ ᱩᱱᱤ ᱠᱚᱨᱟᱣ ᱫᱟᱲᱮᱭᱟᱜ ᱠᱟᱱᱟ, ᱣᱟ, ᱤᱧ ᱦᱚᱸ ᱠᱚᱨᱟᱣ ᱨᱮᱱᱟᱜ ᱩᱪᱤᱛ ᱠᱟᱱᱟ᱾ ᱡᱟᱦᱟᱸᱭ ᱯᱮᱥᱟ ᱠᱟᱱᱟ ᱩᱱᱤ ᱢᱮᱱ ᱫᱟᱲᱮᱭᱟᱜᱼᱟ, ᱣᱟᱣ, ᱩᱱᱤ ᱠᱚᱨᱟᱣ ᱫᱟᱲᱮᱭᱟᱜ ᱠᱟᱱᱟ, ᱤᱧ ᱦᱚᱸ ᱪᱤᱠᱟᱛᱤᱧ ᱠᱚᱨᱟᱣᱟ, ᱤᱧ ᱦᱚᱸᱧ ᱠᱚᱨᱟᱣ ᱫᱟᱲᱮᱭᱟᱜ ᱜᱮᱭᱟ, ᱤᱧ ᱦᱚᱸ ᱦᱮᱵᱤᱴ ᱨᱤᱧ ᱟᱹᱜᱩᱭᱟ, ᱤᱧ ᱦᱚᱸᱧ ᱪᱮᱥᱴᱟᱭᱟ, ᱤᱧ ᱦᱚᱸᱧ ᱠᱳᱥᱤᱥᱟ᱾ ᱱᱚᱜᱼᱚᱭ ᱡᱮ ᱢᱤᱫᱴᱮᱡ ᱯᱷᱨᱮᱱᱰ ᱴᱟᱯ ᱡᱤᱱᱤᱥ ᱢᱤᱫ ᱦᱚᱲ ᱧᱮᱞᱛᱮ ᱤᱱᱥᱯᱟᱭᱟᱨ, ᱚᱱᱟ ᱤᱭᱟᱹᱛᱮ ᱟᱢᱟᱜ ᱦᱮᱵᱤᱴ ᱨᱮ ᱟᱹᱜᱩᱢ ᱠᱳᱥᱤᱥ ᱮᱫᱟ, ᱮᱵᱚᱝ ᱵᱟᱫ ᱨᱮ ᱞᱟᱥᱴ ᱨᱮ ᱟᱢᱟᱜ ᱦᱮᱵᱤᱴ ᱨᱮ ᱦᱤᱡᱩᱜ ᱠᱟᱱᱟ ᱯᱷᱨᱮᱱᱰ, ᱟᱢᱟᱜ ᱠᱚᱱᱴᱨᱳᱞ ᱨᱮ ᱦᱤᱡᱩᱜ ᱠᱟᱱᱟ᱾ ᱱᱚᱜᱼᱚᱭ ᱡᱮ ᱢᱤᱫᱴᱮᱡ ᱡᱤᱱᱤᱥ ᱠᱚᱨᱟᱣ ᱢᱮ, ᱟᱞᱚᱢ ᱟᱥᱠᱮᱛᱚᱜᱼᱟ᱾ ᱟᱭᱢᱟ ᱟᱭᱢᱟ ᱦᱚᱲ ᱵᱚᱱ ᱧᱮᱞᱮᱫ ᱠᱚᱣᱟ ᱵᱤᱵᱷᱤᱱᱱᱚ ᱨᱚᱠᱚᱢ ᱡᱤᱱᱤᱥ, ᱦᱚᱭᱛᱳ ᱡᱟᱦᱟᱸᱭ ᱱᱚᱠᱨᱤ ᱠᱟᱱᱟ, ᱞᱟᱭᱤᱯᱷ ᱨᱮ ᱯᱷᱟᱥᱴ ᱴᱟᱭᱤᱢ ᱱᱚᱠᱨᱤ, ᱛᱤᱥ ᱦᱚᱸ ᱵᱟᱭ ᱱᱚᱠᱨᱤ ᱟᱠᱟᱫᱟ, ᱯᱷᱟᱥᱴ ᱴᱟᱭᱤᱢ ᱦᱚᱭᱛᱳ ᱮᱢᱚᱱ ᱡᱟᱭᱜᱟ ᱨᱮ ᱯᱳᱥᱴ ᱯᱟᱲᱟᱣ ᱟᱠᱟᱱ ᱛᱟᱭᱟ, ᱪᱟᱞᱟᱜ ᱛᱮᱜᱮ ᱦᱩᱭᱩᱜ ᱛᱟᱭᱟ᱾ ᱥᱮᱛᱟᱜ ᱵᱷᱳᱨ ᱦᱚᱭᱛᱳ 3:30 ᱵᱟᱡᱮ ᱨᱮ ᱵᱮᱨᱮᱫ ᱦᱩᱭᱩᱜ ᱛᱟᱭᱟ ᱯᱷᱨᱮᱱᱰ, ᱥᱟᱭᱠᱮᱞ ᱥᱟᱵ ᱠᱟᱛᱮ ᱦᱚᱭᱛᱳ ᱥᱴᱮᱥᱚᱱ ᱪᱟᱞᱟᱜ ᱦᱩᱭᱩᱜ ᱛᱟᱭᱟ, ᱥᱴᱮᱥᱚᱱ ᱨᱮ ᱴᱨᱮᱱ ᱥᱟᱵ ᱦᱩᱭᱩᱜ ᱛᱟᱭᱟ ᱥᱮ ᱵᱟᱥ ᱥᱟᱵ ᱦᱩᱭᱩᱜ ᱛᱟᱭᱟ, ᱴᱨᱮᱱ ᱠᱷᱚᱱ ᱯᱷᱮᱰ ᱠᱟᱛᱮ ᱦᱚᱭᱛᱳ ᱵᱟᱥ ᱥᱟᱵ ᱦᱩᱭᱩᱜ ᱛᱟᱭᱟ ᱥᱮ ᱵᱟᱥ ᱠᱷᱚᱱ ᱯᱷᱮᱰ ᱠᱟᱛᱮ ᱦᱚᱭᱛᱳ ᱟᱵᱟᱨ ᱚᱴᱳ ᱯᱷᱚᱴᱳ ᱴᱳᱴᱳ ᱯᱷᱚᱴᱳ ᱥᱟᱵ ᱦᱩᱭᱩᱜ ᱛᱟᱭᱟ ᱥᱮ ᱟᱵᱟᱨ ᱚᱸᱰᱮ ᱠᱷᱚᱱ ᱥᱟᱭᱠᱮᱞ ᱛᱮ ᱪᱟᱞᱟᱜ ᱦᱩᱭᱩᱜ ᱛᱟᱭᱟ᱾ ᱱᱚᱜᱼᱚᱭ ᱡᱮ ᱢᱤᱫᱴᱮᱱ ᱦᱮᱡᱤᱴᱮᱴ ᱢᱤᱫᱴᱮᱱ ᱡᱤᱱᱤᱥ ᱯᱷᱨᱮᱱᱰ, ᱩᱱᱤ ᱡᱩᱫᱤ ᱢᱮᱱ ᱞᱮᱠᱷᱟᱱ ᱤᱧ ᱫᱟᱨᱟᱭ ᱛᱮ ᱱᱤᱭᱟᱹ ᱡᱤᱱᱤᱥ ᱵᱟᱝ ᱦᱩᱭᱩᱜᱼᱟ, ᱛᱟᱦᱚᱞᱮ ᱪᱤᱱᱛᱟᱹ ᱢᱮ ᱯᱷᱨᱮᱱᱰ, ᱩᱱᱤᱭᱟᱜ ᱞᱟᱭᱤᱯᱷ ᱨᱮ ᱚᱱᱫᱷᱚᱠᱟᱨ ᱦᱤᱡᱩᱜ ᱠᱟᱱᱟ ᱥᱮ ᱵᱟᱝ? ᱥᱳ ᱯᱷᱨᱮᱱᱰ, ᱱᱚᱜᱼᱚᱭ ᱡᱮ ᱢᱤᱫᱴᱮᱱ ᱡᱤᱱᱤᱥ ᱟᱢ ᱪᱤᱱᱛᱟᱹ ᱢᱮ, ᱩᱱᱤ ᱚᱱᱟ ᱡᱤᱱᱤᱥ ᱴᱟᱯ ᱜᱮᱭᱟ, ᱩᱱᱤ ᱡᱩᱫᱤ ᱪᱤᱱᱛᱟᱹ ᱞᱮ ᱱᱤᱭᱟᱹ ᱡᱤᱱᱤᱥ ᱦᱮᱵᱤᱴ ᱴᱟᱯ ᱠᱟᱱᱟ, ᱠᱟᱨᱚᱱ ᱡᱤᱱᱫᱮᱜᱤ ᱨᱮ ᱵᱟᱹᱧ ᱠᱚᱨᱟᱣ ᱵᱟᱲᱟ ᱠᱟᱫᱟ, ᱞᱟᱭᱤᱯᱷ ᱨᱮ ᱵᱟᱹᱧ ᱠᱚᱨᱟᱣ ᱵᱟᱲᱟ ᱠᱟᱫᱟ, ᱚᱱᱟ ᱤᱭᱟᱹᱛᱮ ᱦᱮᱵᱤᱴ ᱴᱟᱯ ᱜᱮ ᱵᱩᱡᱷᱟᱹᱜ ᱠᱟᱱᱟ ᱯᱷᱨᱮᱱᱰ᱾ ᱵᱟᱴ ᱩᱱᱤ ᱪᱤᱱᱛᱟᱹᱣ ᱠᱟᱱᱟ ᱵᱟᱝ, ᱱᱤᱭᱟᱹ ᱡᱤᱱᱤᱥ ᱦᱮᱵᱤᱴ ᱨᱮ ᱟᱹᱜᱩ ᱦᱩᱭᱩᱜᱼᱟ᱾ ᱱᱤᱭᱟᱹ ᱡᱤᱱᱤᱥ ᱡᱚᱠᱷᱚᱱ ᱰᱮ ᱵᱟᱭ ᱰᱮ, ᱰᱮ ᱵᱟᱭ ᱰᱮᱧ ᱠᱚᱨᱟᱣᱟ ᱟᱯᱰᱮᱴ ᱟᱹᱧ, ᱛᱚᱠᱷᱚᱱ ᱚᱴᱳᱢᱮᱴᱤᱠ ᱠᱤᱱᱛᱩ ᱯᱷᱨᱮᱱᱰ ᱢᱤᱫᱴᱮᱱ ᱦᱮᱵᱤᱴ ᱨᱮ ᱦᱤᱡᱩᱜᱼᱟ᱾ ᱟᱨ ᱦᱮᱵᱤᱴ ᱨᱮ ᱦᱮᱡ ᱞᱮᱱᱠᱷᱟᱱ ᱛᱚᱠᱷᱚᱱ ᱟᱥᱟᱱ ᱦᱩᱭᱩᱜᱼᱟ᱾ ᱢᱟ ᱠᱩᱞᱤ ᱠᱚᱢ ᱡᱟᱦᱟᱸᱭ ᱚᱱᱠᱟᱱ ᱡᱤᱱᱤᱥ ᱠᱚ ᱠᱚᱨᱟᱣ ᱮᱫᱟ, ᱚᱱᱠᱟ ᱞᱮᱠᱟᱱ ᱡᱤᱱᱤᱥ, ᱚᱱᱠᱟ ᱞᱮᱠᱟᱱ ᱴᱟᱭᱤᱢ ᱠᱚ ᱢᱮᱱᱴᱮᱱ ᱫᱟᱲᱮᱭᱟᱜ ᱠᱟᱱᱟ, ᱩᱱᱠᱩᱢ ᱧᱮᱞ ᱠᱚᱣᱟ, ᱟᱢ ᱠᱩᱞᱤ ᱠᱚᱣᱟ ᱡᱮ ᱪᱤᱠᱟᱛᱮ ᱟᱪᱪᱷᱟ ᱟᱢᱮᱢ ᱠᱚᱨᱟᱣ ᱫᱟᱲᱮᱭᱟᱜ ᱠᱟᱱᱟ, ᱱᱤᱱᱟᱹᱜ ᱵᱟᱡᱮ ᱪᱤᱠᱟᱛᱮᱢ ᱵᱮᱨᱮᱫ? ᱥᱳ ᱯᱷᱨᱮᱱᱰ, ᱢᱤᱫᱴᱤᱡ ᱜᱮ ᱩᱛᱛᱚᱨᱮᱢ ᱧᱟᱢᱟ, ᱦᱮᱵᱤᱴ᱾ ᱦᱮᱸ ᱯᱷᱨᱮᱱᱰ, ᱢᱤᱫᱴᱤᱡ ᱜᱮ ᱩᱛᱛᱚᱨᱮᱢ ᱧᱟᱢᱟ, ᱦᱮᱵᱤᱴ᱾ ᱩᱱᱤ ᱰᱟᱭᱨᱮᱠᱴ ᱮ ᱢᱮᱛᱟᱢᱟ ᱡᱚᱛᱚ ᱠᱤᱪᱷᱩ ᱦᱮᱵᱤᱴ᱾ ᱯᱷᱟᱥᱴ ᱦᱮᱵᱤᱴ ᱴᱟᱯ ᱤᱧ ᱟᱹᱭᱠᱟᱹᱣᱮᱫ ᱠᱟᱱ ᱛᱟᱦᱮᱱᱟ, ᱵᱟᱴ ᱡᱚᱠᱷᱚᱱᱮ ᱵᱩᱡᱷᱟᱹᱣ ᱧᱟᱢ ᱠᱮᱫᱟ ᱵᱟᱝ ᱦᱮᱵᱤᱴ ᱨᱮ ᱦᱮᱡ ᱫᱟᱲᱮᱭᱟᱜᱼᱟ, ᱛᱚᱠᱷᱚᱱ ᱠᱤᱱᱛᱩ ᱠᱚᱱᱴᱤᱱᱤᱭᱩ ᱰᱮ ᱵᱟᱭ ᱰᱮ, ᱰᱮ ᱵᱟᱭ ᱰᱮ ᱩᱱᱤᱭᱟᱜ ᱦᱮᱵᱤᱴ ᱦᱮᱡ ᱠᱟᱱᱟ᱾ ᱥᱳ ᱯᱷᱨᱮᱱᱰ, ᱟᱢ ᱦᱮᱵᱤᱴ ᱨᱮ ᱦᱤᱡᱩᱜ ᱢᱮ᱾ ᱦᱮᱵᱤᱴ ᱢᱤᱫᱴᱮᱱ ᱮᱢᱚᱱ ᱢᱟᱡᱟ ᱡᱤᱱᱤᱥ ᱠᱟᱱᱟ ᱡᱮ ᱟᱢ ᱢᱤᱫᱴᱮᱱ ᱨᱟᱹᱥᱠᱟᱹᱭ ᱟᱹᱜᱩᱣᱟᱢᱟ᱾ ᱦᱮᱵᱤᱴ ᱨᱮᱢ ᱦᱮᱡ ᱞᱮᱱᱠᱷᱟᱱ ᱦᱟᱨ ᱡᱤᱱᱤᱥ ᱯᱷᱨᱤ ᱢᱟᱭᱤᱱᱰ ᱛᱮᱢ ᱠᱚᱨᱟᱣ ᱫᱟᱲᱮᱭᱟᱜᱼᱟ᱾ ᱦᱮᱵᱤᱴ ᱨᱮᱢ ᱦᱮᱡ ᱞᱮᱱᱠᱷᱟᱱ ᱦᱟᱨ ᱡᱤᱱᱤᱥ ᱢᱤᱫᱴᱮᱱ ᱥᱟᱠᱥᱮᱥᱯᱷᱩᱞ ᱱᱚᱡᱚᱨ ᱛᱮᱢ ᱧᱮᱞ ᱫᱟᱲᱮᱭᱟᱜᱼᱟ᱾ ᱦᱮᱵᱤᱴ ᱨᱮᱢ ᱦᱮᱡ ᱞᱮᱱᱠᱷᱟᱱ ᱢᱤᱫᱴᱮᱱ ᱡᱤᱱᱤᱥ ᱟᱢ ᱥᱟᱠᱥᱮᱥ ᱮᱢ ᱦᱟᱥᱤᱞ ᱫᱟᱲᱮᱭᱟᱜᱼᱟ᱾ ᱦᱮᱵᱤᱴ ᱨᱮᱢ ᱦᱮᱡ ᱞᱮᱱᱠᱷᱟᱱ ᱢᱤᱫᱴᱮᱱ ᱡᱤᱱᱤᱥ ᱟᱢᱟᱜ ᱞᱟᱭᱤᱯᱷ ᱨᱮ ᱜᱨᱳᱛᱷ ᱮᱢ ᱟᱹᱜᱩ ᱫᱟᱲᱮᱭᱟᱜᱼᱟ᱾ ᱥᱳ ᱯᱷᱨᱮᱱᱰ, ᱟᱢ ᱦᱮᱵᱤᱴ ᱨᱮ ᱦᱤᱡᱩᱜ ᱦᱩᱭᱩᱜ ᱛᱟᱢᱟ᱾ ᱱᱤᱭᱟᱹ ᱰᱤᱥᱠᱟᱥ ᱩᱯᱚᱨ ᱨᱮ ᱫᱷᱮᱭᱟᱱ ᱵᱚᱱ ᱫᱚᱦᱚᱭᱟ, ᱱᱤᱭᱟᱹ ᱵᱷᱤᱰᱤᱭᱳ ᱢᱚᱡᱽ ᱛᱮᱵᱚᱱ ᱧᱮᱞᱟ, ᱮᱦᱚᱵ ᱠᱷᱚᱱ ᱢᱩᱪᱟᱹᱫ ᱦᱟᱹᱵᱤᱡ ᱞᱟᱥᱴ ᱯᱚᱨᱡᱚᱱᱛᱚ ᱵᱚᱱ ᱧᱮᱞᱟ, ᱢᱚᱡᱽ ᱛᱮᱵᱚᱱ ᱧᱮᱞᱟ, ᱫᱷᱮᱭᱟᱱ ᱞᱟᱜᱟᱣ ᱠᱟᱛᱮ ᱵᱚᱱ ᱧᱮᱞᱟ᱾ ᱡᱩᱫᱤ ᱢᱚᱡᱽ ᱵᱚᱱ ᱟᱹᱭᱠᱟᱹᱣ ᱛᱟᱦᱚᱞᱮ ᱚᱵᱚᱥᱥᱳᱭ ᱵᱚᱱ ᱠᱚᱢᱮᱱᱴᱟ, ᱟᱨ ᱦᱮᱸ, ᱚᱵᱚᱥᱥᱳᱭ ᱵᱷᱤᱰᱤᱭᱳ ᱞᱟᱭᱤᱠ ᱛᱟᱵᱚᱱ, ᱟᱨ ᱡᱟᱹᱥᱛᱤ ᱥᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱟᱵᱚ ᱡᱚᱛᱚ ᱥᱟᱱᱛᱟᱲ ᱦᱚᱯᱚᱱ ᱴᱷᱮᱱ ᱯᱳᱸᱪᱷᱟᱜ᱾ So friend, thank you, thank you, all the best.